ᱥᱚᱭᱭᱚᱫ ᱢᱚᱦᱚᱢᱢᱚᱫᱽ ᱢᱟᱨᱟᱱᱰᱤ, ᱤᱨᱟᱱ ᱠᱚᱞᱮᱡᱽ ᱯᱨᱚᱯᱷᱮᱥᱚᱨ, ᱦᱟᱦᱟᱲᱟ ᱜᱮ, ᱱᱚᱝᱠᱟ ᱛᱷᱟᱢᱵᱽᱱᱮᱞ ᱨᱮᱧ ᱚᱞ ᱟᱠᱟᱫ ᱛᱟᱵᱚᱱᱟ᱾ ᱛᱚ ᱪᱮᱫ ᱥᱟᱹᱨᱤ ᱜᱮ ᱤᱨᱟᱱ ᱨᱮ ᱥᱚᱭᱭᱚᱫ ᱢᱚᱦᱚᱢᱢᱚᱫᱽ ᱢᱟᱨᱟᱱᱰᱤ ᱱᱚᱝᱠᱟ ᱧᱩᱛᱩᱢᱟᱱᱤᱡ ᱢᱤᱫᱴᱮᱱ ᱯᱨᱚᱯᱷᱮᱥᱚᱨ ᱢᱮᱱᱟᱭᱟ, ᱡᱟᱦᱟᱸ ᱛᱮᱫᱚ ᱱᱚᱝᱠᱟ ᱵᱩᱡᱷᱟᱹᱜ ᱠᱟᱱᱟ ᱡᱮ ᱱᱩᱭ ᱫᱚ ᱢᱤᱫᱴᱮᱱ ᱥᱟᱱᱛᱟᱞ ᱠᱟᱱᱟᱭ, ᱢᱟᱨᱟᱱᱰᱤ ᱛᱮ ᱵᱩᱡᱷᱟᱹᱜ ᱠᱟᱱᱟ, ᱟᱨ ᱥᱚᱭᱭᱚᱫ ᱢᱚᱦᱚᱢᱢᱚᱫᱽ ᱛᱮ ᱱᱚᱝᱠᱟ ᱵᱩᱡᱷᱟᱹᱜ ᱠᱟᱱᱟ ᱡᱮ ᱩᱱᱤ ᱫᱚ ᱤᱥᱞᱟᱢ ᱫᱷᱚᱨᱢᱮ ᱠᱚᱵᱩᱞ ᱟᱠᱟᱫᱼᱟ ᱥᱮ ᱩᱱᱤ ᱫᱚ ᱢᱩᱥᱞᱤᱢᱮ ᱵᱮᱱᱟᱣ ᱟᱠᱟᱱᱟ᱾ ᱛᱚ ᱱᱚᱣᱟ ᱵᱟᱵᱚᱫ ᱛᱮᱜᱮ ᱱᱚᱣᱟ ᱵᱷᱤᱰᱤᱭᱳ ᱨᱮᱵᱚᱱ ᱜᱟᱞᱢᱟᱨᱟᱣᱟ᱾ ᱛᱚ ᱟᱯᱮ ᱴᱷᱮᱱ ᱟᱨᱫᱟᱥ ᱢᱮᱱᱟᱜᱼᱟ ᱡᱮ ᱯᱩᱨᱟᱹ ᱵᱷᱤᱰᱤᱭᱳ ᱧᱮᱞ ᱛᱟᱵᱚᱱ ᱯᱮ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱛᱚ ᱱᱚᱣᱟ ᱠᱷᱚᱱ ᱞᱟᱦᱟᱨᱮ ᱢᱤᱫᱴᱮᱱ ᱵᱷᱤᱰᱤᱭᱳᱧ ᱵᱮᱱᱟᱣ ᱞᱮᱫ ᱛᱟᱵᱚᱱᱟ, ᱡᱟᱦᱟᱸ ᱫᱚ ᱛᱷᱟᱢᱵᱽᱱᱮᱞ ᱨᱮ ᱱᱚᱝᱠᱟᱧ ᱚᱞ ᱞᱮᱫ ᱛᱟᱵᱚᱱᱟ, ᱤᱨᱟᱱ ᱨᱮ ᱥᱟᱱᱛᱟᱞ ᱢᱚᱱᱛᱨᱤ ᱟᱞᱤ ᱨᱮᱡᱟ ᱢᱟᱨᱟᱱᱰᱤ᱾ ᱛᱚ ᱚᱱᱟ ᱵᱷᱤᱰᱤᱭᱳ ᱨᱮᱜᱮ ᱦᱟᱸᱜ ᱟᱹᱰᱤᱜᱟᱱ ᱦᱚᱲ ᱟᱭᱢᱟ ᱨᱚᱠᱚᱢ ᱠᱚ ᱠᱚᱢᱮᱱᱴ ᱟᱠᱟᱫ ᱛᱟᱵᱚᱱᱟ, ᱡᱟᱦᱟᱸ ᱫᱚ ᱱᱚᱣᱟ ᱦᱚᱸᱠᱚ ᱢᱮᱱ ᱦᱚᱪᱚ ᱟᱠᱟᱫᱼᱟ ᱡᱮ ᱩᱱᱤ ᱫᱚ ᱴᱟᱭᱴᱮᱞ ᱠᱟᱱ ᱛᱟᱭᱟ ᱢᱟᱨᱟᱱᱰᱤ, ᱢᱮᱱᱠᱷᱟᱱ ᱩᱱᱤ ᱫᱚ ᱥᱟᱱᱛᱟᱞ ᱫᱚ ᱵᱟᱝ ᱠᱟᱱᱟᱭ, ᱩᱱᱤ ᱫᱚ ᱢᱩᱥᱞᱟᱹ ᱠᱟᱱ ᱜᱮᱭᱟᱭ᱾ ᱟᱨ ᱡᱟᱦᱟᱸᱭ ᱫᱚ ᱱᱚᱣᱟ ᱦᱚᱸᱠᱚ ᱢᱮᱱ ᱟᱠᱟᱫᱼᱟ ᱡᱮ ᱩᱱᱤ ᱫᱚ ᱥᱟᱱᱛᱟᱞ ᱠᱟᱱ ᱜᱮᱭᱟᱭ᱾ ᱛᱚ ᱫᱮᱞᱟ ᱱᱚᱣᱟ ᱠᱚᱢᱮᱱᱴ ᱵᱚᱱ ᱯᱟᱲᱦᱟᱣ ᱞᱮᱜᱮ, ᱠᱚᱢᱮᱱᱴ ᱛᱮ ᱟᱵᱚ ᱟᱹᱰᱤᱜᱟᱱ ᱠᱟᱛᱷᱟ ᱵᱚᱱ ᱵᱟᱰᱟᱭ ᱧᱟᱢᱟ, ᱟᱹᱰᱤᱜᱟᱱ ᱟᱵᱚᱨᱮᱱ ᱵᱚᱭᱦᱟ ᱠᱚ ᱟᱹᱰᱤ ᱨᱚᱠᱚᱢ ᱛᱟᱨᱠ ᱠᱚ ᱫᱚᱦᱚ ᱟᱠᱟᱫ ᱛᱟᱵᱚᱱᱟ᱾ ᱛᱚ ᱢᱤᱫ ᱢᱤᱫ ᱠᱟᱛᱮ ᱵᱚᱱ ᱯᱟᱲᱦᱟᱣᱟ, ᱢᱮᱱᱠᱷᱟᱱ ᱩᱱᱟᱹᱜ ᱫᱚ ᱚᱱᱟ ᱨᱮᱫᱚ ᱵᱟᱵᱚᱱ ᱪᱟᱨᱪᱟᱭᱟ, ᱠᱷᱟᱹᱞᱤ ᱯᱟᱲᱦᱟᱣ ᱠᱟᱛᱮ ᱜᱤᱧ ᱟᱸᱡᱚᱢ ᱵᱚᱱᱟ, ᱪᱮᱫᱟᱜ ᱥᱮ ᱵᱷᱤᱰᱤᱭᱳ ᱦᱚᱸ ᱟᱹᱰᱤ ᱡᱷᱟᱹᱞᱚᱜᱼᱟ᱾ ᱛᱚ ᱨᱟᱢᱪᱚᱸᱫᱽᱨ ᱵᱤᱱᱫᱷᱟᱱᱤ ᱱᱚᱣᱟᱭ ᱠᱚᱢᱮᱱᱴ ᱠᱟᱜ ᱛᱟᱵᱚᱱᱟ, ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱵᱮᱱᱟᱣ ᱞᱟᱹᱜᱤᱫ ᱛᱮ᱾ ᱜᱟᱨᱵᱷᱩ ᱦᱮᱢᱵᱨᱚᱢ ᱠᱚᱢᱮᱱᱴ ᱠᱟᱜ ᱛᱟᱵᱚᱱᱟ, ᱦᱚᱲ ᱠᱟᱱ ᱜᱮᱭᱟᱭ᱾ ᱚᱱᱠᱟᱜᱮ ᱠᱟᱞᱤᱫᱟᱥ ᱵᱮᱥᱨᱟᱭ ᱠᱚᱢᱮᱱᱴ ᱠᱟᱜ ᱛᱟᱵᱚᱱᱟ, ᱟᱨᱦᱚᱸ ᱱᱚᱝᱠᱟᱱᱟᱜ ᱱᱟᱣᱟ ᱠᱷᱚᱵᱚᱨ ᱵᱟᱲᱟᱭ ᱦᱚᱪᱚ ᱵᱚᱱ ᱢᱮ᱾ ᱵᱮᱱᱮᱰᱤᱠ ᱦᱟᱸᱥᱫᱟᱭ ᱠᱚᱢᱮᱱᱴ ᱠᱟᱜ ᱛᱟᱵᱚᱱᱟ, हमारे गांव में ज़्यादातर लोग हिंदू धर्म लिखते हैं, लेकिन उनका टाइटल अब भी वही है। ᱥᱚᱧᱡᱚᱭ ᱠᱩᱢᱟᱨ ᱢᱟᱨᱟᱱᱰᱤ ᱠᱚᱢᱮᱱᱴ ᱠᱟᱜ ᱛᱟᱵᱚᱱᱟ, ᱟᱹᱰᱤ ᱱᱟᱯᱟᱭ ᱡᱟᱱᱠᱟᱨᱤ᱾ ᱵᱤᱯᱤᱱ ᱦᱟᱸᱥᱫᱟ, ᱟᱹᱰᱤ ᱥᱟᱨᱦᱟᱣ᱾ ᱨᱚᱛᱚᱱ ᱥᱚᱨᱮᱱ, टाइटल सेम होने, जाति सेम होने की गारंटी नहीं, ᱚᱱᱠᱟᱭ ᱠᱚᱢᱮᱱᱴ ᱠᱟᱜ ᱛᱟᱵᱚᱱᱟ᱾ ᱛᱮᱡᱽ ᱱᱟᱨᱟᱭᱚᱱ ᱴᱩᱰᱩ, ᱡᱷᱟᱲᱠᱷᱚᱸᱰ ᱯᱟᱹᱠᱩᱲ ᱡᱟᱶᱟᱭ ᱴᱚᱞᱟ ᱠᱷᱚᱱ ᱦᱚᱸ ᱵᱮᱱᱟᱜ ᱟᱠᱚ ᱦᱳ᱾ ᱱᱚᱣᱟ ᱚᱸᱰᱮ ᱡᱟᱶᱟᱭ ᱴᱚᱞᱟ ᱢᱤᱫᱴᱮᱱ ᱢᱮᱱᱟᱜᱼᱟ, ᱚᱱᱠᱟᱧ ᱟᱸᱡᱚᱢ ᱠᱟᱜᱼᱟ ᱡᱮ ᱚᱸᱰᱮ ᱫᱚ ᱢᱩᱥᱞᱤᱢ ᱴᱷᱮᱱ ᱠᱚ ᱡᱟᱶᱟᱭ ᱠᱟᱱᱟ ᱟᱹᱫᱤᱵᱟᱹᱥᱤ ᱠᱩᱲᱤ ᱜᱤᱫᱽᱨᱟᱹ᱾ ᱢᱩᱱᱥᱤ ᱢᱩᱨᱢᱩᱭ ᱠᱚᱢᱮᱱᱴ ᱠᱟᱜᱼᱟ, ᱤᱨᱟᱱ ᱨᱮᱦᱚᱸ ᱤᱛᱟᱹ ᱯᱟᱨᱪᱟᱣ ᱮᱱᱟ᱾ ᱮᱱ ᱮᱞ ᱦᱟᱸᱥᱫᱟᱭ ᱠᱚᱢᱮᱱᱴ ᱠᱟᱜᱼᱟ, They may be original resident of that country. ᱩᱱᱤ ᱢᱮᱱᱮᱫᱼᱟ ᱡᱮ हो सकते हैं वे लोग वहीं के, ᱚᱸᱰᱮᱱ ᱠᱚ ᱠᱟᱱ ᱜᱮᱭᱟ ᱠᱚ ᱢᱩᱞ ᱱᱤᱣᱟᱥᱤ᱾ अतीश्वर मुर्मू कमेंट ᱠᱟᱜᱼᱟ, हमारे गांव के पास भी एक संताल परिवार इस्लाम धर्म कबूल किया है, लेकिन उसका मरांडी सरनेम को बदला गया है। ᱩᱱᱤ ᱢᱟᱨᱟᱱᱰᱤ ᱛᱟᱦᱮᱸ ᱠᱟᱱᱟ, ᱢᱮᱱᱠᱷᱟᱱ ᱩᱱᱤᱭᱟᱜ ᱥᱟᱨᱱᱮᱢ ᱦᱚᱸᱠᱚ ᱵᱚᱫᱚᱞ ᱟᱠᱟᱫᱼᱟ, ᱩᱱᱤᱭᱟᱜ ᱴᱟᱭᱴᱮᱞ ᱦᱚᱸᱠᱚ ᱵᱚᱫᱚᱞ ᱟᱠᱟᱫ ᱛᱟᱭᱟ ᱟᱛᱤᱥᱣᱚᱨ ᱢᱩᱨᱢᱩ ᱟᱛᱳ ᱨᱮ᱾ ᱪᱷᱳᱴᱩ ᱢᱩᱨᱢᱩᱭ ᱠᱚᱢᱮᱱᱴ ᱠᱟᱜᱼᱟ, ᱢᱚᱦᱚᱢᱢᱚᱫᱽ ᱢᱟᱨᱟᱱᱰᱤ ᱵᱟᱨᱮᱛᱮ ᱦᱚᱸ ᱞᱟᱹᱭ ᱟᱵᱚᱱ ᱢᱮ ᱫᱟᱫᱟ᱾ ᱛᱚ ᱛᱮᱦᱮᱧ ᱵᱚᱱ ᱜᱟᱞᱢᱟᱨᱟᱣᱟ ᱚᱱᱟ ᱵᱟᱵᱚᱫ ᱛᱮ᱾ ᱵᱤᱨᱥᱟ ᱢᱟᱨᱟᱱᱰᱤ ᱠᱚᱢᱮᱱᱴ ᱠᱟᱜᱼᱟ, ᱥᱟᱹᱭᱭᱚᱫ ᱢᱚᱦᱚᱢᱢᱚᱫᱽ ᱢᱟᱨᱟᱱᱰᱤ ᱧᱩᱛᱩᱢ ᱫᱚ ᱱᱤᱭᱩᱡᱽ ᱨᱮ ᱧᱮᱞ ᱞᱮᱫ ᱜᱮᱭᱟ, ᱱᱚᱣᱟ ᱵᱟᱨᱮᱛᱮ ᱱᱤᱭᱩᱡᱽ ᱨᱮ ᱪᱟᱨᱪᱟ ᱞᱟᱹᱜᱤᱫ ᱟᱹᱰᱤ ᱥᱟᱨᱦᱟᱣ᱾ ᱫᱤᱯᱚᱠ ᱥᱚᱨᱮᱱᱮ ᱠᱚᱢᱮᱱᱴ ᱠᱟᱜᱼᱟ, वो संथाल नहीं है, उसका कोई इंडियन रूट नहीं है। ᱚᱱᱠᱟᱜᱮ ᱥᱟᱞᱠᱷᱩ ᱥᱚᱨᱮᱱᱮ ᱠᱚᱢᱮᱱᱴ ᱠᱟᱜᱼᱟ, ᱟᱵᱚ ᱥᱟᱱᱛᱟᱞ ᱥᱚᱢᱩᱫᱟᱭ ᱨᱮ ᱚᱨᱤᱡᱤᱱᱟᱞ ᱥᱟᱨᱱᱮᱢ ᱫᱚ ᱢᱟᱨᱰᱤ ᱠᱟᱱᱟ, ᱢᱟᱨᱟᱱᱰᱤ ᱟᱨ ᱢᱟᱱᱰᱤ ᱫᱚ ᱵᱤᱜᱽᱲᱟᱹᱣ ᱟᱠᱟᱱᱟ᱾ ᱥᱟᱱᱛᱟᱞ ᱥᱚᱢᱩᱫᱟᱭ ᱞᱮᱠᱟᱱᱟᱜ ᱥᱟᱨᱱᱮᱢ ᱫᱩᱱᱤᱭᱟᱹ ᱨᱮ ᱟᱨᱦᱚᱸ ᱫᱩᱥᱨᱟ ᱫᱤᱥᱚᱢ ᱨᱮ ᱧᱮᱞ ᱧᱟᱢ ᱫᱟᱲᱮᱭᱟᱜᱼᱟ, ᱢᱮᱱᱠᱷᱟᱱ ᱱᱚᱣᱟ ᱡᱟᱹᱨᱩᱨᱤ ᱵᱟᱝ ᱠᱟᱱᱟ ᱥᱟᱱᱛᱟᱞ ᱥᱚᱢᱩᱫᱟᱭ ᱠᱷᱚᱱ ᱜᱮ ᱢᱮᱱᱟᱭᱟ᱾ ᱟᱞᱤᱨᱟᱡᱟ ᱢᱟᱨᱟᱱᱰᱤ ᱦᱚᱸ ᱚᱱᱠᱟᱜᱮ ᱤᱨᱟᱱ ᱨᱮᱱᱟᱜ ᱢᱟᱨᱟᱱᱰ ᱪᱷᱮᱛᱨᱚ ᱠᱷᱚᱱ ᱢᱮᱱᱟᱭ ᱠᱷᱟᱹᱛᱤᱨ ᱚᱱᱟ ᱪᱷᱮᱛᱨᱚ ᱨᱮᱱ ᱠᱤᱪᱷᱩ ᱦᱚᱲ ᱠᱚ ᱢᱟᱨᱟᱱᱰᱤ ᱥᱟᱨᱱᱮᱢ ᱠᱚ ᱚᱞ ᱠᱟᱱᱟ᱾ ᱯᱟᱞᱮ ᱯᱮ ᱵᱩᱡᱷᱟᱹᱣ ᱠᱮᱫ ᱜᱮᱭᱟ, ᱚᱱᱟ ᱤᱨᱟᱱ ᱨᱮ ᱢᱤᱫᱴᱮᱱ ᱢᱟᱨᱟᱱᱰ ᱮᱨᱤᱭᱟ ᱢᱮᱱᱟᱜᱼᱟ, ᱢᱟᱨᱟᱱᱰ ᱧᱩᱛᱩᱢᱟᱱᱟᱜ᱾ ᱛᱚ ᱚᱸᱰᱮᱱ ᱠᱚ ᱡᱟᱦᱟᱸᱭ ᱢᱮᱱᱟᱜ ᱠᱚᱣᱟ, ᱩᱱᱠᱩ ᱫᱚ ᱢᱟᱨᱟᱱᱰᱤ ᱠᱚ ᱚᱞᱚᱜ ᱛᱟᱦᱮᱱᱟ, ᱚᱱᱠᱟ ᱱᱩᱭ ᱢᱮᱱᱮᱫᱼᱟ᱾ ᱟᱨ ᱱᱩᱭ ᱱᱚᱣᱟ ᱦᱚᱸᱭ ᱢᱮᱱᱮᱫᱼᱟ ᱡᱮ ᱢᱟᱨᱟᱱᱰᱤ ᱟᱨ ᱢᱟᱱᱰᱤ ᱫᱚ ᱵᱤᱜᱽᱲᱟᱹᱣ ᱠᱟᱛᱷᱟ ᱠᱟᱱᱟ, ᱵᱟᱝᱠᱷᱟᱱ ᱫᱚ ᱟᱵᱚᱣᱟᱜ ᱫᱚ ᱚᱨᱤᱡᱤᱱᱟᱞ ᱫᱚ ᱢᱟᱨᱰᱤ ᱠᱟᱱᱟ᱾ ᱚᱱᱠᱟᱜᱮ ᱨᱟᱡᱮᱥ ᱮ ᱢᱮᱱᱮᱫᱼᱟ, ऐसा यहाँ भी होगा, वेट, अगर हमें अपना धर्म कोड नहीं मिला तो। नहीं मिला, ᱦᱩᱭ ᱫᱟᱲᱮᱭᱟᱜᱼᱟ ᱱᱚᱰᱮ ᱚᱞ ᱥᱟᱱᱟᱭᱮᱫᱮ ᱠᱟᱱ ᱛᱟᱦᱮᱸᱫ, ᱢᱮᱱᱠᱷᱟᱱ मिला ᱛᱚ ᱚᱱᱟᱭ ᱚᱞ ᱠᱟᱜᱼᱟ᱾ ᱫᱷᱩᱢᱟ ᱢᱩᱨᱢᱩᱭ ᱠᱚᱢᱮᱱᱴ ᱮᱫᱼᱟ, हाँ, मरंडी सरनेम संताल समाज में बहुत आम है, इसलिए आपको लगा कि अलीरजा मरांडी भी संताल हो सकते हैं, लेकिन अलग-अलग देशों में एक जैसा नाम या सरनेम कभी-कभी मिल जाता है। ईरान में मरंडी का संबंध वहाँ की भाषा और जगहों से है, जबकि भारत में मरांडी संताल समुदाय का प्रसिद्ध उपनाम है। ᱩᱱᱤ ᱢᱮᱱᱮᱫᱼᱟ ᱡᱮ ᱵᱷᱟᱨᱚᱛ ᱨᱮ ᱡᱩᱫᱤᱢ ᱧᱮᱞ ᱞᱮᱠᱷᱟᱡ ᱛᱚ ᱢᱟᱨᱟᱱᱰᱤᱢ ᱨᱚᱲ ᱞᱮᱠᱷᱟᱡ ᱥᱟᱱᱛᱟᱞ ᱥᱚᱢᱩᱫᱟᱭ ᱨᱮᱱᱟᱜ ᱩᱯᱱᱟᱢ ᱵᱟᱰᱟᱭᱚᱜᱼᱟ, ᱡᱮ ᱩᱱᱠᱩᱣᱟᱜ ᱯᱟᱹᱨᱤᱥ ᱵᱟᱰᱟᱭᱚᱜᱼᱟ᱾ ᱢᱮᱱᱠᱷᱟᱱ ᱤᱨᱟᱱ ᱨᱮ ᱡᱩᱫᱤᱢ ᱧᱮᱞ ᱞᱮᱠᱷᱟᱱ, ᱢᱟᱨᱟᱱᱰᱤᱢ ᱢᱮᱱ ᱞᱮᱠᱷᱟᱱ ᱡᱮ ᱠᱷᱟᱥ ᱡᱟᱭᱜᱟ ᱨᱮ ᱡᱟᱦᱟᱸᱭ ᱠᱚ ᱛᱟᱦᱮᱱ ᱠᱟᱱᱟ ᱩᱱᱠᱩ ᱠᱚ ᱵᱟᱰᱟᱭᱚᱜᱼᱟ᱾ ᱚᱱᱠᱟᱜᱮ ᱢᱚᱫᱚᱱ ᱢᱟᱨᱟᱱᱰᱤ ᱠᱚᱢᱮᱱᱴ ᱮᱫᱼᱟ, ᱠᱟᱱᱟᱰᱟ ᱨᱮᱱ ᱯᱨᱚᱫᱷᱟᱱ ᱢᱚᱱᱛᱨᱤ ᱡᱟᱥᱴᱤᱱ ᱴᱨᱩᱰᱳ ᱯᱟᱥᱮᱡ ᱴᱩᱰᱩ ᱯᱟᱹᱨᱤᱥ ᱨᱮᱱ ᱠᱟᱱᱟᱭ, ᱚᱱᱠᱟᱭ ᱢᱮᱱᱮᱫᱼᱟ᱾ ᱢᱮᱱᱠᱷᱟᱱ ᱤᱧ ᱟᱸᱡᱚᱢ ᱠᱟᱜᱼᱟ ᱡᱮ ᱠᱟᱱᱟᱰᱟ ᱨᱮᱱ ᱡᱟᱦᱟᱸᱭ ᱯᱨᱚᱫᱷᱟᱱ ᱢᱚᱱᱛᱨᱤ ᱠᱟᱱᱟᱭ, ᱱᱤᱛ ᱫᱚ ᱵᱟᱹᱱᱩᱭᱟ, ᱱᱤᱛ ᱫᱚ ᱵᱚᱫᱚᱞ ᱠᱟᱱᱟ᱾ ᱩᱱᱤ ᱫᱚ ᱚᱞᱚᱜ ᱠᱟᱱ ᱛᱟᱦᱮᱸᱫ ᱡᱟᱥᱴᱤᱱ ᱴᱨᱩᱰᱳ, ᱴᱨᱩᱰᱳᱭ ᱚᱞᱚᱜ ᱠᱟᱱ ᱛᱟᱦᱮᱸᱫ, ᱴᱩᱰᱳ ᱫᱚ ᱵᱟᱝ᱾ ᱟᱱᱚᱱᱫ ᱵᱷᱟᱥᱠᱚᱨᱮ ᱠᱚᱢᱮᱱᱴ ᱮᱫᱼᱟ, आदिवासी को कोई फायदा नहीं होने वाला है। ᱰᱤᱰᱤ, ᱱᱚᱰᱮ ᱧᱩᱛᱩᱢ ᱵᱟᱝ ᱦᱤᱡᱩᱜ ᱠᱟᱱ ᱛᱟᱦᱮᱸᱫ, ᱩᱱᱤ ᱢᱮᱱᱫᱟ, ᱢᱟᱨᱟᱱᱰᱤ ᱥᱟᱨᱱᱮᱢ ᱤᱭᱩᱡᱽ ᱮᱫᱟᱭ ᱢᱮᱱᱛᱮ ᱥᱟᱱᱛᱟᱞ ᱫᱚᱭ ᱵᱟᱝ ᱠᱟᱱᱟ, ᱟᱨ ᱥᱟᱱᱛᱟᱞ ᱠᱟᱱ ᱨᱮᱦᱚᱸᱭ ᱟᱫ ᱥᱟᱹᱨᱤ ᱟᱠᱟᱱᱟᱭ ᱥᱚᱢᱟᱡᱽ ᱠᱷᱚᱱ᱾ ᱩᱱᱤ ᱢᱮᱱᱮᱫᱼᱟ, ᱢᱟᱨᱟᱱᱰᱤ ᱥᱟᱨᱱᱮᱢ ᱥᱮ ᱯᱟᱹᱨᱤᱥ ᱮ ᱚᱞ ᱟᱠᱟᱫ ᱛᱮ ᱱᱚᱣᱟ ᱫᱚ ᱵᱟᱢ ᱢᱮᱱ ᱠᱮᱭᱟ ᱡᱮ ᱩᱱᱤ ᱫᱚ ᱥᱟᱱᱛᱟᱞ ᱠᱟᱱ ᱜᱮᱭᱟᱭ᱾ ᱟᱨ ᱡᱩᱫᱤ ᱩᱱᱤ ᱥᱟᱱᱛᱟᱞ ᱠᱟᱱᱟᱭ, ᱠᱚᱱ ᱥᱟᱱᱛᱟᱞ ᱠᱷᱚᱱᱮ ᱟᱫ ᱟᱠᱟᱱᱟ, ᱟᱭᱟᱜ ᱟᱹᱨᱤᱪᱟᱹᱞᱤ ᱟᱨ ᱩᱯᱨᱩᱢᱮ ᱦᱤᱲᱤᱧ ᱟᱠᱟᱫᱼᱟ᱾ ᱢᱟᱨᱯᱤᱭᱟᱱ ᱵᱟᱵᱩᱭ ᱠᱚᱢᱮᱱᱴ ᱟᱜᱼᱟ, "ये लोग संताली हैं, लेकिन अपने आप को पता है या नहीं कि मैं संताल हूँ या मुसलमान हूँ। वो जो मानते हैं वही, लेकिन असली में ये लोग संताल हैं।" ᱢᱮᱱᱫᱟ ᱟᱥᱚᱞ ᱨᱮᱫᱚ ᱥᱟᱱᱛᱟᱞ ᱠᱟᱱᱟ ᱠᱚ, ᱢᱮᱱᱠᱷᱟᱱ ᱩᱱᱠᱩ ᱠᱚ ᱦᱤᱲᱤᱧ ᱟᱠᱟᱱᱟ ᱡᱮ ᱩᱱᱠᱩ ᱫᱚ ᱥᱟᱱᱛᱟᱞ ᱠᱟᱱᱟ ᱠᱚ ᱥᱮ ᱢᱩᱥᱞᱤᱢ ᱠᱟᱱᱟ ᱠᱚ, ᱪᱮᱫᱟᱜ ᱥᱮ ᱟᱹᱰᱤ ᱫᱤᱱ ᱨᱮ ᱢᱩᱥᱞᱤᱢ ᱨᱮᱠᱚ ᱵᱚᱫᱚᱞ ᱟᱠᱟᱱᱟ᱾ ᱚᱱᱠᱟᱜᱮ ᱯᱤᱝᱠᱤ ᱦᱟᱸᱥᱫᱟᱭ ᱠᱚᱢᱮᱱᱴ ᱮᱜᱼᱟ, ᱤᱡᱤ ᱢᱮᱱ ᱣᱟᱜ ᱯᱩᱛᱷᱤ ᱨᱮ ᱚᱞ ᱢᱮᱱᱟᱜᱼᱟ ᱡᱮ ᱦᱟᱡᱟᱨᱚ ᱥᱟᱞ ᱯᱟᱦᱞᱮ ᱨᱮ ᱥᱟᱱᱛᱟᱞ ᱦᱚᱯᱚᱱ ᱫᱚ ᱤᱨᱟᱱ ᱫᱤᱥᱚᱢ ᱨᱮ ᱦᱚᱸ ᱠᱚ ᱛᱟᱦᱮᱸ ᱠᱟᱱᱟ, ᱪᱮᱫᱟᱜ ᱵᱚᱸᱜᱟ ᱵᱩᱨᱩ ᱯᱟᱹᱛᱭᱟᱹᱣ ᱫᱚ ᱥᱟᱱᱛᱟᱞ ᱞᱮᱠᱟ ᱜᱮ ᱛᱟᱦᱮᱸ ᱠᱟᱱ ᱛᱟᱠᱚᱣᱟ, ᱚᱱᱠᱟᱭ ᱢᱮᱱᱮᱜᱼᱟ᱾ ᱩᱱᱤ ᱤᱡᱤ ᱢᱮᱱ ᱢᱤᱫᱴᱮᱱ ᱨᱟᱭᱴᱟᱨ ᱠᱟᱱᱟᱭ, ᱩᱱᱤᱭᱟᱜ ᱯᱩᱛᱷᱤ ᱨᱮ ᱯᱟᱞᱮ ᱱᱚᱝᱠᱟ ᱚᱞ ᱢᱮᱱᱟᱜᱼᱟ ᱡᱮ 1000 ᱥᱟᱞ ᱞᱟᱦᱟᱨᱮ ᱤᱨᱟᱱ ᱨᱮᱦᱚᱸ ᱟᱵᱚᱨᱮᱱ ᱦᱚᱲ ᱠᱚ ᱛᱟᱦᱮᱸ ᱞᱮᱱᱟ᱾ ᱥᱩᱥᱟᱱᱛᱚ ᱢᱩᱨᱢᱩᱭ ᱚᱞᱮᱜᱼᱟ, ᱮᱠᱫᱚᱢ ᱵᱮᱥᱞᱮᱥ, ᱩᱱᱤ ᱥᱟᱶ ᱟᱵᱚᱣᱟᱜ ᱡᱟᱦᱟᱱ ᱡᱚᱲᱟᱣ ᱜᱮ ᱵᱟᱹᱱᱩᱜᱼᱟ᱾ ᱟᱨ ᱥᱩᱨᱭᱚ ᱦᱟᱸᱥᱫᱟᱭ ᱚᱞᱮᱜᱼᱟ, ᱟᱹᱰᱤ ᱥᱟᱨᱦᱟᱣ᱾ ᱡᱳᱱᱟ ᱵᱤᱨᱩᱣᱟᱭ ᱚᱞᱮᱜᱼᱟ, ᱯᱷᱮᱠ ᱱᱤᱭᱩᱡᱽ ᱯᱷᱮᱞᱟ ᱨᱮᱦᱮ ᱦᱳ᱾ ᱪᱟᱭ ᱪᱟᱢᱯᱟᱭ ᱚᱞᱮᱜᱼᱟ, ᱥᱟᱹᱨᱤᱭᱟᱜ ᱵᱤᱥᱞᱮᱥᱚᱱ ᱞᱟᱹᱜᱤᱫ ᱟᱭᱢᱟ ᱥᱟᱨᱦᱟᱣ᱾ ᱨᱟᱡᱮᱱᱫᱨᱚ ᱦᱟᱸᱥᱫᱟᱭ ᱚᱞᱮᱜᱼᱟ, ᱱᱚᱝᱠᱟ ᱜᱮ ᱟᱵᱚ ᱠᱚᱣᱟᱜ ᱱᱟᱜᱟᱢ ᱯᱟᱸᱡᱟᱭ ᱢᱮ᱾ ᱵᱳᱭᱫᱚᱱᱟᱛᱷ ᱢᱟᱨᱰᱤ ᱚᱞᱮᱜᱼᱟ, ᱱᱚᱣᱟ ᱠᱚᱫᱚ ᱡᱚᱛᱚ ᱮᱲᱮ ᱠᱟᱛᱷᱟ ᱠᱟᱱᱟ, ᱟᱢ ᱥᱟᱯᱳᱨᱴ ᱮᱢᱟᱭ ᱢᱮ, ᱟᱞᱮ ᱫᱚ ᱵᱟᱞᱮ ᱥᱟᱯᱳᱨᱴᱟᱭᱟ᱾ ᱚᱱᱠᱟᱜᱮ ᱨᱟᱡᱩ ᱥᱚᱨᱮᱱᱮ ᱠᱚᱢᱮᱱᱴ ᱮᱜᱼᱟ, ᱟᱯᱮ ᱠᱚᱠᱞᱚ ᱥᱟᱱᱛᱟᱲ ᱛᱟᱦᱮᱸ ᱞᱮᱱ ᱠᱷᱟᱱ ᱱᱚᱝᱠᱟ ᱜᱮ ᱦᱩᱭᱩᱜᱼᱟ᱾ ᱴᱟᱭᱴᱮᱞ ᱧᱮᱞ ᱛᱮ ᱯᱟᱹᱛᱭᱟᱹᱜ ᱠᱟᱱᱟᱢ ᱡᱮ ᱤᱨᱟᱱ ᱨᱮᱱ ᱥᱟᱱᱛᱟᱞ ᱦᱚᱯᱚᱱ ᱠᱚᱠᱞᱚ ᱥᱟᱱᱛᱟᱞ, ᱵᱚᱠᱟ ᱥᱟᱱᱛᱟᱞ᱾ ᱟᱞᱤ ᱨᱮᱡᱟ ᱫᱚ ᱤᱨᱟᱱ ᱨᱤᱱᱤᱡ ᱟᱹᱰᱤ ᱢᱟᱨᱟᱝ ᱯᱨᱚᱯᱷᱮᱥᱚᱨ ᱠᱟᱱᱟᱭ ᱟᱨ ᱡᱤᱭᱳᱯᱚᱞᱤᱴᱤᱠᱥ ᱥᱯᱮᱥᱟᱞᱤᱥᱴ ᱠᱟᱱᱟᱭ᱾ ᱟᱨ ᱢᱟᱨᱟᱱᱰᱤ ᱴᱟᱭᱴᱮᱞ ᱚᱞᱚᱜ ᱠᱟᱨᱚᱱ ᱤᱨᱟᱱ ᱨᱮ ᱢᱤᱫ ᱡᱟᱭᱜᱟ ᱧᱩᱛᱩᱢ ᱢᱮᱱᱟᱜᱼᱟ᱾ ᱩᱱᱤ ᱮᱱᱱᱤ ᱢᱟᱨᱟᱱᱰᱤ ᱢᱮᱱᱛᱮ ᱥᱟᱱᱛᱟᱲ ᱫᱚ ᱵᱟᱝ ᱠᱟᱱᱟᱭ, ᱠᱟᱴᱴᱟᱨ ᱢᱩᱥᱞᱟᱹ ᱠᱟᱱᱟᱭ, ᱱᱚᱝᱠᱟ ᱩᱱᱤ ᱠᱚᱢᱮᱱᱴ ᱮᱜᱼᱟ᱾ ᱱᱩᱭ ᱫᱚ ᱨᱟᱡᱩ ᱥᱚᱨᱮᱱ᱾ ᱟᱞᱵᱟᱨᱴ ᱡᱟᱥᱴᱤᱱ ᱢᱟᱨᱟᱱᱰᱤ ᱠᱚᱢᱮᱱᱴ ᱮᱜᱼᱟ, ᱡᱚᱠᱥ, ᱢᱟᱨᱟᱱᱰᱤ ᱴᱟᱭᱴᱮᱞ ᱦᱮ, ᱤᱥᱠᱟ ᱢᱚᱛᱞᱚᱵ ᱣᱳ ᱥᱟᱱᱛᱟᱞ ᱦᱮ᱾ ᱯᱨᱚᱢᱳᱫ ᱮ ᱠᱚᱢᱮᱱᱴ ᱮᱜᱼᱟ, ᱥᱟᱹᱦᱤ ᱯᱨᱚᱱᱟᱣᱩᱱᱥᱮᱥᱚᱱ ᱫᱚ ᱢᱟᱨᱰᱤ ᱠᱟᱱᱟ, ᱢᱮᱱᱠᱷᱟᱱ ᱟᱵᱚ ᱫᱤᱠᱩ ᱜᱮ ᱟᱵᱚ ᱢᱟᱨᱟᱱᱰᱤ ᱠᱟᱜ ᱵᱚᱱᱟ ᱠᱚ᱾ ᱥᱚᱢᱟᱭ ᱴᱩᱰᱩᱭ ᱠᱚᱢᱮᱱᱴ ᱮᱜᱼᱟ, ᱫᱟᱫᱟ, ᱟᱵᱚ ᱥᱟᱱᱛᱟᱞ ᱵᱚᱭᱦᱟ ᱨᱟᱡᱽᱱᱤᱛᱤ ᱥᱚᱰᱭᱚᱱᱛᱨᱚ ᱨᱮᱠᱚ ᱯᱷᱟᱥᱟᱣ ᱫᱚᱦᱚ ᱟᱠᱟᱫ ᱵᱚᱱᱟ᱾ ᱴᱮᱠᱱᱤᱠᱟᱞ ᱢᱟᱭᱤᱱᱰ ᱮ ᱠᱚᱢᱮᱱᱴ ᱮᱜᱼᱟ, ᱠᱳᱭ ᱵᱷᱤ ᱫᱮᱥ ᱪᱚᱞᱮ ᱡᱟᱭ, ᱣᱟᱦᱤ ᱟᱯᱠᱳ ᱥᱟᱱᱛᱟᱞ ᱢᱤᱞᱮᱜᱟ᱾ ᱡᱳᱜᱮᱱᱫᱨᱚ ᱢᱟᱨᱟᱱᱰᱤ ᱠᱚᱢᱮᱱᱴ ᱮᱜᱼᱟ, ᱥᱟᱹᱨᱤ ᱥᱮ ᱜᱚᱢᱠᱮ, ᱱᱤᱱᱟᱹᱜ ᱢᱟ ᱵᱟᱰᱟᱭᱚᱜ ᱠᱟᱱᱟ ᱡᱮ ᱥᱟᱱᱛᱟᱲ ᱦᱚᱸᱵᱚ ᱥᱟᱸᱜᱮ ᱜᱮᱭᱟ᱾ ᱟᱹᱛᱤᱥᱣᱚᱨ ᱢᱟᱨᱟᱱᱰᱤ ᱠᱚᱢᱮᱱᱴ ᱮᱜᱼᱟ, ᱯᱚᱱᱰᱤᱛ ᱨᱚᱜᱷᱩᱱᱟᱛᱷ ᱢᱩᱨᱢᱩ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ वर्तमान स्थिति, धन संपत्ति है, शरीर स्वास्थ्य है, चरित्र भी है, आपके पास सब कुछ है। ᱢᱟᱱᱮ ᱯᱚᱱᱰᱤᱛ ᱨᱚᱜᱷᱩᱱᱟᱛᱷ ᱢᱩᱨᱢᱩ ᱫᱚ ᱚᱱᱟᱭ ᱢᱮᱱ ᱞᱮᱜᱼᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱢᱮᱱᱠᱷᱟᱱ ᱱᱤᱛ ᱫᱚ ᱦᱚᱲ ᱠᱚ ᱢᱮᱱᱫᱟ, ᱥᱚᱢᱯᱚᱛᱤ ᱢᱮᱱᱟᱜ ᱛᱟᱢᱟ, ᱥᱚᱨᱤᱨ ᱥᱣᱟᱥᱛᱷ ᱢᱮᱱᱟᱜ ᱛᱟᱢᱟ ᱟᱨ ᱪᱚᱨᱤᱛᱨᱚ ᱢᱮᱱᱟᱜ ᱛᱟᱢᱟ, ᱛᱚ ᱥᱟᱱᱟᱢᱟᱜ ᱢᱮᱱᱟᱜ ᱛᱟᱢᱟ᱾ ᱢᱩᱠᱷᱤᱭᱟᱹ ᱪᱩᱱᱟᱹᱣ ᱨᱮ ᱢᱩᱥᱞᱟᱹ ᱦᱚᱸ ᱥᱟᱱᱛᱟᱞ ᱠᱚ ᱚᱞᱚᱜ ᱠᱟᱱᱟ᱾ ᱱᱚᱣᱟ ᱛᱮᱡᱽ ᱱᱟᱨᱟᱭᱚᱱ ᱴᱩᱰᱩᱭ ᱚᱞᱮᱜᱼᱟ᱾ ᱚᱱᱠᱟᱜᱮ ᱴᱮᱠᱱᱤᱠᱮᱞ ᱢᱟᱭᱤᱱᱰ ᱮ ᱚᱞᱮᱜᱼᱟ, अमेरिका में टॉम टुडू, चाइना में चेक ह्यू टुडू, ईरान में डॉक्टर मोहम्मद मरांडी, ये इसमें हैरानी क्या है? ᱪᱮᱫ ᱚᱱᱟ ᱫᱚ ᱦᱮᱨᱟᱱᱤ ᱢᱮᱱᱟᱜᱼᱟ? ᱢᱮᱱᱠᱷᱟᱱ ᱴᱚᱢ ᱴᱩᱰᱩ, ᱪᱮᱠ ᱦᱤᱭᱩᱡᱽ ᱠᱤᱥᱠᱩ, ᱟᱢᱮᱨᱤᱠᱟ, ᱪᱟᱭᱱᱟ, ᱱᱚᱣᱟ ᱵᱟᱹᱧ ᱧᱟᱢ ᱫᱟᱲᱮᱭᱟᱫᱟ᱾ ᱵैद्यनाथ ᱢᱟᱨᱟᱱᱰᱤ ᱠᱚᱢᱮᱱᱴ ᱮᱜᱼᱟ, ये सब झूठ है, अफवाह फैला रहे हो, लोगों को गुमराह कर रहे हो, ᱱᱚᱝᱠᱟ᱾ ᱢᱚᱱᱳᱡᱽ ᱢᱩᱨᱢᱩᱭ ᱠᱚᱢᱮᱱᱴ ᱮᱜᱼᱟ, ᱩᱱᱤ ᱫᱚ ᱥᱟᱱᱛᱟᱲ ᱦᱚᱲ ᱫᱚᱭ ᱵᱟᱝ ᱠᱟᱱᱟ, ᱯᱷᱟᱨᱥᱤ ᱢᱩᱞ ᱨᱮᱱ ᱦᱚᱲ ᱠᱟᱱᱟᱭ, ᱥᱟᱱᱛᱟᱲ ᱦᱚᱲ ᱥᱟᱞᱟᱜ ᱪᱮᱫ ᱞᱮᱱᱟ ᱫᱮᱱᱟ ᱜᱮ ᱵᱟᱹᱱᱩᱜ ᱛᱟᱭᱟ᱾ ᱦᱤᱢᱟᱱ ᱪᱚᱸᱫᱽᱨᱚ ᱦᱮᱢᱵᱨᱚᱢ ᱮ ᱠᱚᱢᱮᱱᱴ ᱠᱟᱜᱼᱟ, ᱢᱩᱥᱞᱟᱹ ᱡᱩᱫᱤ ᱫᱷᱟᱹᱨᱛᱤ ᱨᱮᱠᱚ ᱯᱟᱥᱱᱟᱣ ᱟᱠᱟᱱᱟ, ᱮᱱᱠᱷᱟᱱ ᱥᱟᱱᱛᱟᱲ ᱪᱮᱫᱟᱜ ᱵᱟᱝ ᱥᱚᱢᱵᱷᱚᱣᱟ? 10,000 ᱤᱭᱟᱨ ᱢᱟᱲᱟᱝ ᱫᱚ ᱥᱟᱱᱛᱟᱲ ᱮᱱᱰ ᱢᱩᱥᱞᱟᱹ ᱥᱩᱯᱩᱨ ᱥᱩᱯᱩᱨ ᱵᱚᱱ ᱛᱟᱦᱮᱸ ᱠᱟᱱᱟ᱾ ᱚᱠᱚᱭ ᱠᱚ ᱚᱠᱟ ᱫᱤᱥᱚᱢ ᱨᱮᱵᱚᱱ ᱛᱟᱹᱯᱩᱜ ᱮᱱᱟ, ᱦᱤᱥᱟᱹᱵ ᱜᱮ ᱵᱟᱹᱱᱩᱜ ᱟᱱᱟ᱾ ᱵᱟᱦᱟ ᱥᱮᱨᱮᱧ ᱟᱨ ᱞᱟᱜᱽᱲᱮ ᱥᱮᱨᱮᱧ ᱠᱷᱚᱱ ᱥᱟᱹᱨᱤᱭᱟᱜ ᱫᱚ ᱛᱩᱢᱟᱹᱞ ᱨᱮᱱᱟᱜ ᱞᱟᱹᱠᱛᱤ ᱢᱮᱱᱟᱜᱼᱟ᱾ ᱛᱚ ᱛᱮᱦᱮᱧᱟᱜ ᱵᱷᱤᱰᱤᱭᱳ ᱨᱮᱫᱚ ᱠᱚᱢᱮᱱᱴ ᱫᱚ ᱤᱱᱟᱹᱜ ᱜᱮᱵᱚᱱ ᱯᱟᱲᱦᱟᱣᱟ, ᱪᱮᱫᱟᱜ ᱥᱮ ᱠᱚᱢᱮᱱᱴ ᱯᱟᱲᱦᱟᱣ ᱠᱷᱟᱹᱛᱤᱨ ᱛᱮ ᱵᱷᱤᱰᱤᱭᱳ ᱟᱹᱰᱤ ᱡᱮᱞᱮᱧᱚᱜ ᱠᱟᱱᱟ᱾ ᱡᱟᱦᱟᱸᱭᱟᱜ ᱠᱚᱢᱮᱱᱴ ᱦᱟᱸᱜ ᱡᱩᱫᱤ ᱵᱟᱹᱧ ᱯᱟᱲᱦᱟᱣ ᱟᱠᱟᱫ ᱛᱟᱯᱮᱭᱟ, ᱛᱚ ᱱᱮᱠᱥᱴ ᱵᱷᱤᱰᱤᱭᱳ ᱨᱮ, ᱫᱟᱨᱟᱭ ᱵᱷᱤᱰᱤᱭᱳ ᱨᱮ ᱟᱯᱮᱭᱟᱜ ᱠᱚᱢᱮᱱᱴ ᱦᱚᱸᱧ ᱯᱟᱲᱦᱟᱣ ᱛᱟᱯᱮᱭᱟ᱾ ᱛᱚ ᱫᱮᱞᱟ ᱥᱚᱭᱭᱚᱫ ᱢᱚᱦᱚᱢᱢᱚᱫ ᱢᱟᱨᱟᱱᱰᱤ ᱵᱟᱵᱚᱫ ᱛᱮᱵᱚᱱ ᱵᱟᱲᱟᱭ ᱞᱟᱹᱜᱤᱫ ᱡᱮ ᱥᱚᱭᱭᱚᱫ ᱢᱚᱦᱚᱢᱢᱚᱫ ᱢᱟᱨᱟᱱᱰᱤ ᱫᱚ ᱚᱠᱚᱭ ᱠᱟᱱᱟᱭ ᱟᱨ ᱪᱤᱞᱤ ᱠᱟᱱᱟᱭ᱾ ᱛᱚ 14 ᱢᱮ 1966 ᱤᱥᱣᱤ ᱨᱮ ᱨᱤᱪᱢᱚᱱᱰ, ᱵᱷᱟᱨᱡᱤᱱᱤᱭᱟ, ᱥᱚᱝᱭᱩᱠᱛ ᱨᱟᱡᱽ ᱟᱢᱮᱨᱤᱠᱟ, ᱟᱢᱮᱨᱤᱠᱟ ᱫᱤᱥᱚᱢ ᱨᱮ ᱩᱱᱤ ᱫᱚᱭ ᱡᱟᱱᱟᱢ ᱟᱠᱟᱱᱟ᱾ ᱩᱱᱤᱭᱟᱜ ᱫᱚ ᱵᱟᱨ ᱴᱷᱮᱱᱟᱜ ᱥᱤᱴᱤᱡᱮᱱᱥᱤᱯ ᱢᱮᱱᱟᱜ ᱛᱟᱭᱟ, ᱤᱨᱟᱱ ᱨᱮᱱᱟᱜ ᱟᱨ ᱢᱤᱫᱴᱮᱱ ᱥᱚᱝᱭᱩᱠᱛ ᱨᱟᱡᱽ ᱟᱢᱮᱨᱤᱠᱟ ᱨᱮᱱᱟᱜ᱾ ᱡᱮᱭᱥᱮ ᱟᱵᱚ ᱫᱚ ᱵᱷᱟᱨᱚᱛ ᱫᱤᱥᱚᱢ ᱨᱮᱱ ᱠᱟᱱ ᱜᱮᱭᱟᱵᱚᱱ, ᱢᱮᱱᱠᱷᱟᱱ ᱩᱱᱤ ᱫᱚ ᱵᱟᱨ ᱫᱤᱥᱚᱢ ᱨᱮᱱ ᱞᱮᱠᱷᱟᱣ ᱠᱟᱱᱟ, ᱢᱤᱫᱴᱮᱱ ᱤᱨᱟᱱ ᱨᱮᱱ ᱟᱨ ᱥᱚᱝᱭᱩᱠᱛ ᱨᱟᱡᱽ ᱟᱢᱮᱨᱤᱠᱟ ᱨᱮᱱ᱾ ᱛᱚ ᱱᱚᱰᱮ ᱦᱟᱸᱜ ᱤᱧ ᱡᱟᱦᱟᱸᱧ ᱞᱟᱹᱭ ᱯᱮ ᱠᱟᱱᱟ, ᱡᱟᱦᱟᱸ ᱜᱮ ᱚᱱᱟ ᱫᱚ ᱜᱩᱜᱚᱞ ᱠᱷᱚᱱ ᱥᱟᱨᱪ ᱠᱟᱛᱮ ᱡᱟᱦᱟᱸᱧ ᱧᱟᱢ ᱟᱠᱟᱫ ᱚᱱᱟ ᱞᱮᱠᱟᱛᱮᱧ ᱞᱟᱹᱭ ᱯᱮ ᱠᱟᱱᱟ᱾ ᱛᱚ ᱚᱱᱟ ᱨᱮᱜᱮ ᱱᱚᱣᱟ ᱠᱚ ᱚᱞᱮᱜᱼᱟ ᱡᱮ ᱩᱱᱤ ᱫᱚ 13 ᱵᱚᱪᱷᱚᱨ ᱫᱷᱟᱹᱵᱤᱡ ᱥᱚᱝᱭᱩᱠᱛ ᱨᱟᱡᱽ ᱟᱢᱮᱨᱤᱠᱟ ᱨᱮᱜᱮ ᱛᱟᱦᱮᱸ ᱠᱟᱱᱟ᱾ ᱟᱨ 13 ᱵᱚᱪᱷᱚᱨ ᱛᱟᱭᱚᱢ ᱡᱚᱠᱷᱚᱱ ᱤᱨᱟᱠ ᱤᱨᱟᱱ ᱞᱟᱹᱲᱦᱟᱹᱭ ᱮᱛᱚᱦᱚᱵ ᱮᱱᱟ, ᱛᱚ ᱩᱱᱤ ᱤᱨᱟᱱ ᱛᱮ ᱦᱮᱡ ᱮᱱᱟ ᱟᱨ ᱚᱱᱟ ᱤᱨᱟᱠ ᱤᱨᱟᱱ ᱡᱩᱫᱽᱫᱷ ᱡᱟᱦᱟᱸ ᱦᱩᱭ ᱞᱮᱱᱟ, ᱡᱟᱦᱟᱸ ᱞᱟᱹᱲᱦᱟᱹᱭ ᱦᱩᱭ ᱞᱮᱱᱟ, ᱚᱱᱟᱨᱮ ᱟᱡ ᱢᱚᱱᱮ ᱛᱮᱜᱮ ᱚᱸᱰᱮ ᱥᱮᱞᱮᱫ ᱞᱮᱱᱟ᱾ ᱱᱚᱣᱟ ᱠᱷᱚᱱ ᱞᱟᱦᱟ ᱡᱟᱦᱟᱸ ᱵᱷᱤᱰᱤᱭᱳᱧ ᱵᱮᱱᱟᱣ ᱞᱮᱫ ᱛᱟᱵᱚᱱᱟ, ᱡᱟᱦᱟᱸ ᱫᱚ ᱟᱞᱤᱨᱮᱡᱟ ᱢᱟᱨᱟᱱᱰᱤ ᱤᱨᱟᱱ ᱥᱚᱨᱠᱟᱨ ᱨᱮ ᱢᱚᱱᱛᱨᱤ ᱦᱚᱸᱭ ᱛᱟᱦᱮᱸ ᱠᱟᱱᱟ, ᱩᱱᱤ ᱜᱮ ᱱᱩᱭ ᱟᱡ ᱵᱟᱵᱟ ᱫᱚ, ᱥᱚᱭᱭᱚᱫ ᱢᱚᱦᱚᱢᱢᱚᱫᱽ ᱢᱟᱨᱟᱱᱰᱤ ᱟᱡ ᱵᱟᱵᱟ ᱫᱚ ᱟᱞᱤ ᱨᱮᱡᱟ ᱢᱟᱨᱟᱱᱰᱤ᱾ ᱛᱚ ᱱᱚᱰᱮ ᱠᱚ ᱢᱮᱱᱮᱜᱼᱟ ᱡᱮ मरांडी ने अपने जीवन के पहले 13 वर्ष संयुक्त राज्य अमेरिका में बिताए। 1979 की ईरानी क्रांति के बाद उनका परिवार ईरान चला गया। 1979 ᱨᱮᱱᱟᱜ ᱤᱨᱟᱱᱤ ᱠᱨᱟᱱᱛᱤ ᱡᱚᱠᱷᱚᱱ ᱦᱩᱭᱱᱟ, ᱩᱱᱨᱮ ᱩᱱᱠᱩᱣᱟᱜ ᱯᱚᱨᱤᱵᱟᱨ, ᱩᱱᱠᱩᱣᱟᱜ ᱜᱷᱟᱨᱚᱸᱡᱽ ᱤᱨᱟᱱ ᱛᱮᱠᱚ ᱪᱟᱞᱟᱣ ᱮᱱᱟ᱾ उन्होंने इराक ईरान युद्ध में लड़ने के लिए स्वेच्छा से भाग लिया, जिसके दौरान उन्होंने कहा था, ᱱᱚᱣᱟᱭ ᱢᱮᱱ ᱞᱮᱜᱼᱟ ᱡᱮ वे इराक के दो रासायनिक हथियारों के हमलों से बच गए। ᱞᱟᱹᱲᱦᱟᱹᱭ ᱥᱚᱢᱚᱭ ᱩᱱᱤ ᱵᱟᱧᱪᱟᱣ ᱮᱱᱟ᱾ ᱛᱚ ᱥᱚᱭᱭᱚᱫ ᱢᱚᱦᱚᱢᱢᱚᱫᱽ ᱢᱟᱨᱟᱱᱰᱤ ᱛᱟᱭᱚᱢ ᱛᱮ ᱵᱟᱨᱢᱤᱝᱦᱟᱢ ᱵᱤᱥᱥᱚᱵᱤᱫᱽᱫᱟᱞᱚᱭ, ᱡᱟᱦᱟᱸ ᱤᱝᱞᱮᱱᱰ ᱨᱮ ᱢᱮᱱᱟᱜᱼᱟ, ᱚᱸᱰᱮ ᱠᱷᱚᱱᱟᱜ ᱥᱱᱟᱛᱚᱠ ᱠᱮᱫᱟ ᱟᱨ ᱛᱮᱦᱨᱟᱱ ᱵᱤᱥᱥᱚᱵᱤᱫᱽᱫᱟᱞᱚᱭ ᱠᱷᱚᱱ ᱦᱚᱸᱭ ᱥᱱᱟᱛᱚᱠ ᱠᱮᱫᱟ᱾ ᱟᱨ ᱱᱤᱛᱚᱜ ᱫᱚ ᱩᱱᱤ ᱛᱮᱦᱨᱟᱱ ᱵᱤᱥᱥᱚᱵᱤᱫᱽᱫᱟᱞᱚᱭ ᱨᱮᱜᱮ ᱱᱤᱛᱚᱜ ᱫᱚ ᱯᱨᱚᱯᱷᱮᱥᱚᱨ ᱠᱟᱱᱟᱭ᱾ ᱛᱚ ᱡᱟᱦᱟᱸ ᱜᱩᱜᱚᱞ ᱨᱮᱧ ᱥᱟᱨᱪ ᱠᱮᱜᱼᱟ, ᱚᱱᱟ ᱞᱮᱠᱟ ᱛᱮᱫᱚ ᱱᱚᱣᱟ ᱜᱤᱧ ᱧᱟᱢ ᱠᱮᱜᱼᱟ, ᱱᱤᱱᱟᱹᱜ ᱜᱮ ᱦᱟᱸᱜ ᱤᱧ ᱧᱟᱢ ᱫᱟᱲᱮ ᱟᱠᱟᱫ ᱛᱟᱵᱚᱱᱟ᱾ ᱛᱚ ᱟᱯᱮ ᱴᱷᱮᱱ ᱡᱩᱫᱤ ᱱᱚᱣᱟ ᱠᱷᱚᱱ ᱦᱚᱸ ᱡᱩᱫᱤ ᱡᱟᱹᱥᱛᱤ ᱡᱩᱫᱤ ᱠᱷᱚᱵᱚᱨ ᱢᱮᱱᱟᱜᱼᱟ ᱥᱮ ᱱᱩᱭ ᱵᱟᱵᱚᱫ ᱛᱮ ᱵᱟᱰᱟᱭ ᱢᱮᱱᱟᱜᱼᱟ, ᱛᱚ ᱠᱚᱢᱮᱱᱴ ᱠᱟᱛᱮ ᱯᱮ ᱞᱟᱹᱭ ᱫᱟᱲᱮᱭᱟᱹᱧᱟ᱾ ᱟᱨ ᱱᱤᱭᱟᱹ ᱜᱤᱧ ᱵᱟᱰᱟᱭ ᱠᱮᱜᱼᱟ ᱡᱮ ᱱᱩᱭ ᱫᱚ ᱟᱞᱤ ᱨᱮᱡᱟ ᱢᱟᱨᱟᱱᱰᱤ, ᱡᱟᱦᱟᱸᱭ ᱫᱚ ᱤᱨᱟᱱ ᱥᱚᱨᱠᱟᱨ ᱨᱮ ᱢᱚᱱᱛᱨᱤ ᱛᱟᱦᱮᱸ ᱠᱟᱱᱟ, ᱩᱱᱤ ᱨᱮᱱ ᱠᱚᱲᱟ ᱠᱟᱱᱟᱭ᱾ ᱟᱨ ᱱᱩᱭ ᱦᱚᱸ ᱱᱤᱛᱚᱜ ᱯᱚᱞᱤᱴᱤᱠᱟᱞ ᱮᱱᱟᱞᱤᱥᱤᱥ ᱛᱟᱦᱮᱱ ᱜᱮᱭᱟᱭ, ᱨᱟᱡᱽᱱᱤᱛᱤᱠ ᱵᱤᱥᱞᱮᱥᱚᱠ ᱠᱟᱱ ᱜᱮᱭᱟᱭ᱾ ᱱᱩᱭ ᱤᱨᱟᱱ ᱥᱚᱨᱠᱟᱨ ᱥᱟᱞᱟᱜ ᱟᱹᱰᱤ ᱡᱟᱹᱥᱛᱤ ᱡᱚᱯᱲᱟᱣ ᱨᱮ ᱢᱮᱱᱟᱭᱟ᱾ ᱱᱚᱰᱮ ᱠᱚ ᱚᱞᱮᱜᱼᱟ, 2024 में लंदन स्थित समाचार स्रोत ईरान इंटरनेशनल ने उन्हें ईरानी सरकार का मुखपत्र बताया। ᱢᱩᱠᱷᱯᱟᱛᱨᱚ ᱠᱚ ᱞᱟᱹᱭ ᱞᱮᱫᱮᱭᱟ ᱤᱨᱟᱱᱤ ᱥᱚᱨᱠᱟᱨ ᱨᱮᱱ᱾ ईरान वायर ने, ᱤᱨᱟᱱ ᱣᱟᱭᱟᱨ ᱟᱨ ᱢᱤᱫᱴᱮᱱ ᱯᱚᱛᱨᱤᱠᱟ ᱠᱟᱱᱟ, उन्हें अंग्रेजी भाषा के मीडिया में इस्लामी गणराज्य के सबसे कट्टर समर्थकों में से एक बताया। ᱱᱚᱣᱟ ᱞᱮᱠᱟᱛᱮ ᱱᱚᱰᱮ ᱱᱚᱣᱟ ᱵᱩᱡᱷᱟᱹᱜ ᱠᱟᱱᱟ ᱡᱮ ᱱᱩᱭ ᱥᱚᱭᱭᱚᱫ ᱢᱚᱦᱚᱢᱢᱚᱫᱽ ᱢᱟᱨᱟᱱᱰᱤ ᱱᱩᱭ ᱤᱥᱞᱟᱢᱤᱠ ᱜᱚᱱᱨᱟᱡᱽ ᱨᱮᱱ ᱤᱥᱞᱟᱢ ᱫᱤᱥᱚᱢ ᱞᱟᱹᱜᱤᱫ ᱛᱮ ᱠᱟᱴᱴᱟᱨ ᱥᱚᱢᱚᱨᱛᱷᱚᱠ ᱠᱟᱱᱟᱭ᱾ ᱛᱚ ᱟᱯᱮ ᱪᱮᱫ ᱯᱮ ᱦᱩᱫᱤᱥᱮᱫ ᱛᱟᱵᱚᱱᱟ ᱡᱮ ᱱᱩᱭ ᱫᱚ ᱥᱟᱹᱨᱤᱜᱮ ᱥᱟᱱᱛᱟᱞ ᱠᱟᱱᱟᱭ ᱥᱮ ᱥᱟᱱᱛᱟᱞ ᱫᱚ ᱵᱟᱝ ᱠᱟᱱᱟᱭ? ᱡᱟᱦᱟᱸ ᱠᱚᱢᱮᱱᱴ ᱛᱟᱞᱟ ᱛᱮᱦᱚᱸ ᱟᱹᱰᱤᱜᱟᱱ ᱠᱚ ᱵᱟᱰᱟᱭ ᱦᱚᱪᱚ ᱠᱮᱫ ᱵᱚᱱᱟ, ᱡᱟᱦᱟᱸ ᱫᱚ ᱥᱟᱱᱛᱟᱞ ᱤᱨᱟᱱ ᱫᱷᱟᱹᱵᱤᱡ ᱦᱚᱸᱠᱚ ᱥᱮᱴᱮᱨ ᱟᱠᱟᱱ ᱜᱮᱭᱟ᱾ ᱢᱮᱱᱠᱷᱟᱱ ᱡᱟᱦᱟᱸ ᱠᱚ ᱠᱚᱢᱮᱱᱴ ᱦᱟᱸᱜ ᱵᱟᱹᱧ ᱯᱟᱲᱦᱟᱣ ᱠᱟᱫᱟ, ᱚᱱᱟ ᱠᱚᱨᱮ ᱦᱚᱸ ᱟᱨᱦᱚᱸ ᱟᱥᱚᱞ ᱟᱥᱚᱞ ᱠᱟᱛᱷᱟ ᱢᱮᱱᱟᱜᱼᱟ, ᱚᱱᱟ ᱮᱴᱟᱜᱟᱜ ᱵᱷᱤᱰᱤᱭᱳ ᱨᱮ ᱦᱟᱸᱜ ᱤᱧ ᱯᱟᱲᱦᱟᱣ ᱛᱟᱵᱚᱱᱟ, ᱯᱟᱲᱦᱟᱣ ᱟᱸᱡᱚᱢ ᱯᱮ ᱛᱟᱵᱚᱱᱟᱹᱧ᱾ ᱛᱚ ᱱᱤᱛᱚᱜ ᱫᱷᱟᱹᱵᱤᱡ ᱡᱟᱦᱟᱸ ᱠᱚᱢᱮᱱᱴ ᱠᱚᱧ ᱯᱟᱲᱦᱟᱣ ᱠᱮᱜᱼᱟ, ᱚᱱᱟ ᱠᱚ ᱛᱮᱦᱚᱸ ᱟᱭᱢᱟ ᱵᱟᱰᱟᱭᱚᱜ ᱠᱟᱱᱟ ᱡᱮ ᱱᱚᱰᱮᱱ ᱠᱚ ᱥᱟᱱᱛᱟᱞ ᱦᱚᱸ ᱤᱨᱟᱱ ᱛᱮᱠᱚ ᱪᱟᱞᱟᱣ ᱟᱠᱟᱱ ᱜᱮᱭᱟ᱾ ᱛᱚ ᱱᱩᱭ ᱦᱟᱸᱜ ᱟᱥᱚᱞ ᱥᱟᱱᱛᱟᱞ ᱠᱟᱱᱟᱭ ᱥᱮ ᱵᱟᱝ ᱠᱟᱱᱟᱭ, ᱱᱚᱣᱟ ᱫᱚ ᱦᱟᱸᱜ ᱤᱧ ᱜᱩᱜᱚᱞ ᱨᱮ ᱥᱟᱨᱪ ᱠᱟᱛᱮ ᱦᱚᱸ ᱵᱟᱹᱧ ᱧᱟᱢ ᱫᱟᱲᱮᱭᱟᱫᱟ᱾ ᱢᱮᱱᱠᱷᱟᱱ ᱡᱟᱦᱟᱸ ᱠᱚᱢᱮᱱᱴ ᱛᱟᱞᱟ ᱛᱮᱜᱮ ᱡᱟᱦᱟᱸ ᱵᱟᱰᱟᱭᱚᱜ ᱠᱟᱱᱟ, ᱚᱱᱟ ᱞᱮᱠᱟᱛᱮ ᱱᱚᱝᱠᱟ ᱦᱚᱸ ᱵᱩᱡᱷᱟᱹᱜ ᱠᱟᱱᱟ ᱡᱮ ᱦᱩᱭ ᱫᱟᱲᱮᱭᱟᱜᱼᱟ ᱱᱩᱭ ᱥᱟᱱᱛᱟᱞ ᱠᱟᱱᱟᱭ, ᱢᱮᱱᱠᱷᱟᱱ ᱟᱹᱰᱤ ᱞᱟᱦᱟᱨᱮ ᱱᱩᱠᱩ ᱫᱷᱚᱨᱚᱢ ᱠᱚ ᱵᱟᱹᱜᱤ ᱟᱠᱟᱫ ᱛᱮ, ᱟᱵᱚᱣᱟᱜ ᱟᱹᱫᱤᱵᱟᱹᱥᱤ ᱫᱷᱚᱨᱚᱢ ᱠᱚ ᱵᱟᱹᱜᱤ ᱟᱠᱟᱫ ᱛᱮ, ᱢᱩᱥᱞᱤᱢ ᱫᱷᱚᱨᱚᱢ ᱛᱮᱠᱚ ᱪᱟᱞᱟᱣ ᱟᱠᱟᱱ ᱛᱮ, ᱩᱱᱠᱩ ᱞᱮᱠᱟ ᱜᱮᱠᱚ ᱛᱟᱦᱮᱸ ᱤᱫᱤᱭᱮᱱᱟ ᱟᱨ ᱩᱱᱠᱩᱣᱟᱜ ᱜᱮ ᱥᱟᱱᱟᱢᱟᱜ ᱠᱚ ᱟᱯᱱᱟᱨ ᱠᱮᱜᱼᱟ᱾ ᱛᱚ ᱴᱷᱤᱠ ᱜᱮᱭᱟ, ᱟᱯᱮᱭᱟᱜ ᱪᱮᱫ ᱟᱨᱦᱚᱸ ᱢᱮᱱᱟᱜ ᱛᱟᱯᱮᱭᱟ ᱢᱚᱱᱮᱨᱮ ᱦᱩᱫᱤᱥ ᱱᱚᱣᱟ ᱵᱟᱵᱚᱫ ᱛᱮ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾